ᱡᱷᱟᱲᱠᱷᱚᱸᱰ ᱯᱚᱱᱚᱛ ᱨᱮᱱ ᱥᱤᱮᱢ ᱦᱮᱢᱚᱱᱛ ᱥᱚᱨᱮᱱ ᱛᱮᱦᱮᱧ 56 ᱞᱟᱠᱷ ᱛᱤᱨᱞᱟᱹ ᱠᱚᱣᱟᱜ ᱵᱮᱝᱠ ᱮᱠᱟᱣᱩᱱᱴ ᱨᱮ 2500 ᱴᱟᱠᱟ ᱠᱟᱛᱮᱭ ᱵᱷᱮᱡᱟ ᱠᱮᱫᱟ᱾ ᱢᱩᱠᱷᱭᱚᱢᱚᱱᱛᱨᱤ ᱢᱟᱭᱭᱟ ᱥᱚᱢᱢᱟᱱ ᱭᱳᱡᱽᱱᱟ ᱯᱟᱦᱴᱟ ᱠᱷᱚᱱ ᱜᱮ ᱱᱚᱣᱟ ᱠᱟᱹᱣᱰᱤ ᱫᱚ ᱛᱤᱨᱞᱟᱹ ᱠᱚᱣᱟᱜ ᱮᱠᱟᱣᱩᱱᱴ ᱨᱮᱭ ᱵᱷᱮᱡᱟ ᱟᱠᱟᱫᱟ᱾ ᱡᱷᱟᱲᱠᱷᱚᱸᱰ ᱯᱚᱱᱚᱛ ᱨᱮ ᱢᱩᱠᱷᱭᱚᱢᱚᱱᱛᱨᱤ ᱢᱟᱭᱭᱟ ᱥᱚᱢᱢᱟᱱ ᱭᱳᱡᱚᱱᱟ ᱤᱫᱤ ᱠᱟᱛᱮ ᱡᱟᱦᱟᱸ ᱪᱟᱨᱪᱟ ᱛᱚᱸᱜᱟ ᱞᱮᱱᱟ, ᱥᱟᱫᱷᱟᱨᱚᱱ ᱦᱚᱲ ᱠᱷᱚᱱ ᱮᱛᱚᱦᱚᱵ ᱠᱟᱛᱮ ᱨᱟᱡᱽᱱᱤᱛᱤᱠ ᱢᱚᱦᱚᱞ ᱦᱟᱹᱵᱤᱡ, ᱚᱱᱟ ᱪᱟᱨᱪᱟ ᱱᱤᱛ ᱦᱩᱠᱩᱢ ᱮᱱᱟ᱾ ᱪᱮᱫᱟᱜ ᱥᱮ ᱡᱷᱟᱲᱠᱷᱚᱸᱰ ᱯᱚᱱᱚᱛ ᱨᱮᱱ 56,61,791 ᱜᱚᱴᱟᱝ ᱜᱚᱜᱚ ᱫᱤᱫᱤ ᱛᱟᱠᱚᱣᱟᱜ ᱮᱠᱟᱣᱩᱱᱴ ᱨᱮ 2500 ᱴᱟᱠᱟ ᱠᱟᱛᱮ ᱴᱟᱠᱟ ᱵᱷᱮᱡᱟᱣ ᱮᱱᱟ᱾ ᱡᱷᱟᱲᱠᱷᱚᱸᱰ ᱯᱚᱱᱚᱛ ᱨᱮᱭᱟᱜ ᱨᱟᱡᱽᱫᱷᱟᱱᱤ ᱨᱟᱸᱪᱤ ᱨᱮᱭᱟᱜ ᱱᱟᱢᱠᱩᱢ ᱠᱷᱚᱡᱟ ᱴᱚᱞᱤ ᱨᱮ ᱢᱮᱱᱟᱜ ᱟᱠᱟᱫ ᱟᱨᱢᱤ ᱰᱟᱹᱦᱤ ᱨᱮ ᱢᱤᱫᱴᱟᱝ ᱱᱟᱜᱟᱢ ᱮᱱᱟᱜ ᱢᱤᱫ ᱠᱟᱹᱢᱤᱦᱚᱨᱟ ᱛᱤᱦᱤᱧ ᱥᱟᱯᱲᱟᱣ ᱞᱮᱱᱟ ᱢᱩᱠᱷᱭᱚᱢᱚᱱᱛᱨᱤ ᱢᱟᱭᱭᱟ ᱥᱚᱢᱢᱟᱱ ᱭᱳᱡᱚᱱᱟ ᱵᱟᱵᱚᱛ ᱛᱮ᱾ ᱱᱚᱣᱟ ᱠᱟᱹᱢᱤᱦᱚᱨᱟ ᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱶ ᱟᱡᱤ ᱮᱨᱟ ᱠᱚᱞᱯᱚᱱᱟ ᱥᱚᱨᱮᱱ ᱥᱮᱴᱮᱨ ᱞᱮᱱᱟᱭ ᱟᱨ ᱱᱚᱣᱟ ᱠᱟᱹᱢᱤᱦᱚᱨᱟ ᱦᱚᱛᱮᱡ ᱛᱮ 11,415.44 ᱠᱳᱴᱤ ᱴᱟᱠᱟ ᱴᱨᱟᱱᱥᱯᱷᱟᱨ ᱠᱮᱫᱟ ᱠᱚ ᱜᱚᱜᱚ ᱫᱤᱫᱤ ᱛᱟᱠᱚᱣᱟᱜ ᱮᱠᱟᱣᱩᱱᱴ ᱨᱮ, ᱡᱟᱦᱟᱸᱭ ᱢᱤᱫ ᱢᱤᱫᱴᱮᱡ ᱮᱠᱟᱣᱩᱱᱴ ᱨᱮ 2500 ᱴᱟᱠᱟ ᱠᱟᱛᱮ ᱴᱟᱠᱟ ᱪᱟᱞᱟᱣ ᱮᱱᱟ᱾ ᱱᱚᱣᱟ ᱠᱟᱹᱢᱤᱦᱚᱨᱟ ᱦᱚᱛᱮᱡ ᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱞᱟᱹᱭ ᱠᱮᱫᱟ ᱡᱮ ᱛᱤᱨᱞᱟᱹ ᱠᱚ ᱱᱤᱡᱮᱨ ᱡᱟᱸᱜᱟ ᱨᱮ ᱛᱤᱸᱜᱩ ᱠᱮᱴᱮᱡ ᱦᱚᱪᱚ ᱞᱟᱹᱜᱤᱫ ᱛᱮ ᱱᱚᱣᱟ ᱟᱞᱮ ᱤᱱᱰᱤᱭᱟ ᱡᱳᱴ ᱯᱟᱦᱴᱟ ᱠᱷᱚᱱᱟᱜ ᱱᱚᱣᱟ ᱯᱟᱹᱣᱲᱤ ᱞᱟᱦᱟᱣ ᱠᱟᱱᱟ᱾ ᱥᱟᱶ ᱥᱟᱶᱛᱮ ᱵᱤᱡᱮᱯᱤ ᱛᱟᱲᱟᱝ ᱠᱟᱛᱮ ᱞᱟᱹᱭ ᱠᱮᱫᱟ ᱡᱮ ᱱᱚᱣᱟ ᱯᱚᱱᱚᱛ ᱫᱚ ᱩᱛᱱᱟᱹᱣ ᱵᱟᱵᱚᱛ ᱛᱮ ᱟᱹᱰᱤ ᱛᱟᱭᱚᱢ ᱜᱮᱭᱟ ᱟᱨ ᱠᱤᱪᱷᱤ ᱜᱟᱱ ᱟᱹᱜᱩᱣᱟᱹᱱ ᱠᱚ ᱱᱚᱣᱟ ᱟᱨᱦᱚᱸ ᱛᱟᱭᱚᱢ ᱨᱮᱭᱟᱜ ᱠᱚ ᱠᱩᱨᱩᱢᱩᱴᱩᱭᱮᱫᱟ᱾ ᱱᱚᱣᱟ ᱡᱟᱦᱟᱸ ᱢᱟᱭᱭᱟ ᱥᱚᱢᱢᱟᱱ ᱭᱳᱡᱚᱱᱟ ᱦᱚᱛᱮᱡ ᱛᱮ ᱜᱚᱜᱚ ᱛᱟᱠᱚ ᱠᱟᱹᱣᱰᱤ ᱠᱚ ᱧᱟᱢ ᱠᱮᱫᱟ, ᱚᱠᱟ ᱦᱚᱱᱚᱛ ᱨᱮᱱ ᱛᱤᱱᱟᱹᱜ ᱠᱚ ᱧᱟᱢ ᱠᱮᱫᱟ, ᱱᱚᱣᱟ ᱵᱟᱵᱚᱛ ᱛᱮᱦᱚᱸ ᱢᱤᱫ ᱱᱚᱡᱚᱨ ᱵᱚᱱ ᱧᱮᱞ ᱞᱮᱜᱮ᱾ सदियों से ये राज्य गरीबी, पिछड़ापन, कुपोषण, शोषण, विस्थापन और तरह तरह के प्रताड़नों से जूझता रहा है। देश आजाद होने के बाद से आज तक इस राज्य ने पूरा देश का पेट भरने का काम किया, लेकिन ना जाने किसकी नजर इस राज्य को लगी कि यहां के लोग भूखे प्यासे और नंगा बदन रहने के लिए मजबूर होना पड़ा। कई बड़ी बड़ी नीति बनी, कायदे कानून बने, राज्य में और देश के अंदर गरीबी को दूर करने के लिए, महिलाओं को सशक्त करने के लिए। लेकिन देश आजाद होने के बाद भी ना इस देश का गरीबी खत्म हुआ, ना पिछड़ापन खत्म हुआ, ना ही महिलाएं सशक्त हो पाई हैं। आज के इस भौतिकवादी युग में ये बहुत बड़ा चिंता का विषय है। हम विकसित राज्य और विकसित देश का हम परिकल्पना करते हैं। भारत देश को विश्व गुरु कहने का और विश्व गुरु के स्थान पर पहुंचाने का संकल्प लेते हैं। ये बड़ा विचित्र बात है, जब इस देश का आधी आबादी जो विकास से कोसों दूर हो, तो देश और राज्य कैसे विकास कर सकता है, ये हमारी सोच से परे है। आज महिला और पुरुष एक समान और एक ताकत के साथ कंधे से कंधे मिलाकर काम करने की क्षमता रखती हैं, लेकिन आज भी महिलाओं को वो ताकत नहीं मिल पाई, वो रास्ता नहीं मिला जिसके माध्यम से ये खुद को विकास करते हुए, अपने घर परिवार को विकास करते हुए राज्य और देश के विकास का हिस्सा बन पाए। महिला और पुरुष एक हल के दो बैल होते हैं। जब तक दोनों एक साथ नहीं चलेगा तो कोई खेत नहीं जोत सकता, ना कोई फसल उग सकता है। इसीलिए देश का विकास की परिकल्पना बिना महिलाओं को ध्यान में रखे कतई नहीं की जा सकती। ᱵᱳᱠᱟᱨᱳ ᱨᱮᱱ 3,60,938 ᱜᱚᱴᱟᱝ ᱜᱚᱜᱚ ᱦᱚᱲ, ᱪᱟᱛᱨᱟ ᱨᱮ 1,98,238 ᱜᱚᱴᱟᱝ ᱜᱚᱜᱚ ᱦᱚᱲ, ᱫᱮᱣᱜᱷᱚᱨ ᱨᱮ 2,85,377 ᱜᱚᱴᱟᱝ ᱜᱚᱜᱚ ᱦᱚᱲ, ᱫᱷᱟᱱᱵᱟᱫᱽ ᱨᱮ 4 ᱞᱟᱠᱷ 30 ᱜᱚᱴᱟᱝ ᱜᱚᱜᱚ ᱦᱚᱲ, ᱫᱩᱢᱠᱟ ᱨᱮ 2,22,310 ᱜᱚᱴᱟᱝ ᱜᱚᱜᱚ ᱦᱚᱲ, ᱯᱚᱥᱪᱤᱢ ᱥᱤᱝᱵᱷᱩᱢ ᱨᱮ 3,07,337 ᱜᱚᱴᱟᱝ ᱜᱚᱜᱚ ᱦᱚᱲ, ᱜᱟᱲᱣᱟ ᱨᱮ 2,82,502 ᱜᱚᱴᱟᱝ ᱜᱚᱜᱚ ᱦᱚᱲ, ᱜᱤᱨᱤᱰᱤ ᱨᱮ 4,72,505 ᱜᱚᱴᱟᱝ ᱜᱚᱜᱚ ᱦᱚᱲ, ᱜᱳᱰᱰᱟ ᱨᱮ 2,24,736 ᱜᱚᱴᱟᱝ ᱜᱚᱜᱚ ᱦᱚᱲ, ᱜᱩᱢᱞᱟ ᱨᱮ 1,75,650 ᱜᱚᱴᱟᱝ ᱜᱚᱜᱚ ᱦᱚᱲ, ᱦᱟᱡᱟᱨᱤᱵᱟᱜᱽ ᱨᱮ 2,92,780 ᱜᱚᱴᱟᱝ ᱜᱚᱜᱚ ᱦᱚᱲ, ᱡᱟᱢᱛᱟᱲᱟ ᱨᱮ 1,61,690 ᱜᱚᱴᱟᱝ ᱜᱚᱜᱚ ᱦᱚᱲ, ᱠᱷᱩᱸᱴᱤ ᱨᱮ 93,701 ᱜᱚᱴᱟᱝ ᱜᱚᱜᱚ ᱦᱚᱲ, ᱠᱚᱰᱚᱨᱢᱟ ᱨᱮ 1,39,717 ᱜᱚᱴᱟᱝ ᱜᱚᱜᱚ ᱦᱚᱲ, ᱞᱟᱛᱮᱦᱟᱨ ᱨᱮ 1,44,637 ᱜᱚᱴᱟᱝ ᱜᱚᱜᱚ ᱦᱚᱲ, ᱞᱳᱦᱟᱨᱫᱟᱜᱟ ᱨᱮ 1,01,814 ᱜᱚᱴᱟᱝ ᱜᱚᱜᱚ ᱦᱚᱲ, ᱯᱟᱠᱩᱲ ᱨᱮ 1,99,202 ᱜᱚᱴᱟᱝ ᱜᱚᱜᱚ ᱦᱚᱲ, ᱯᱟᱞᱟᱢᱩ ᱨᱮ 3,72,937 ᱜᱚᱴᱟᱝ ᱜᱚᱜᱚ ᱦᱚᱲ, ᱨᱟᱢᱜᱚᱲ ᱨᱮ 1,39,502 ᱜᱚᱴᱟᱝ ᱜᱚᱜᱚ ᱦᱚᱲ, ᱨᱟᱸᱪᱤ ᱨᱮ 4,51,083 ᱜᱚᱴᱟᱝ ᱜᱚᱜᱚ ᱦᱚᱲ, ᱥᱟᱦᱮᱵᱽᱜᱚᱸᱡᱽ ᱨᱮ 1,90,198 ᱜᱚᱴᱟᱝ ᱜᱚᱜᱚ ᱦᱚᱲ, ᱥᱟᱨᱟᱭᱠᱮᱞᱟ ᱨᱮ 1,68,492 ᱜᱚᱴᱟᱝ ᱜᱚᱜᱚ ᱦᱚᱲ, ᱥᱤᱢᱰᱮᱸᱜᱟ ᱨᱮ 99,156 ᱜᱚᱴᱟᱝ ᱜᱚᱜᱚ ᱦᱚᱲ᱾ ᱯᱚᱥᱪᱤᱢ ᱥᱤᱝᱵᱷᱩᱢ ᱨᱮ 2,17,710 ᱜᱚᱴᱟᱝ ᱜᱚᱜᱚ ᱦᱚᱲ ᱠᱚ ᱧᱟᱢ ᱠᱮᱫᱟ ᱱᱚᱣᱟ ᱠᱟᱹᱣᱰᱤ ᱨᱮᱭᱟᱜ ᱞᱟᱵᱷ᱾ ᱱᱚᱣᱟ ᱡᱟᱦᱟᱸ ᱢᱟᱭᱟ ᱥᱚᱢᱢᱟᱱ ᱭᱳᱡᱽᱱᱟ ᱨᱮᱭᱟᱜ ᱞᱟᱵᱷ ᱥᱟᱫᱷᱟᱨᱚᱱ ᱜᱚᱜᱚ ᱦᱚᱲ ᱠᱚ ᱧᱟᱢ ᱠᱮᱫᱟ, ᱱᱚᱣᱟ ᱜᱚᱜᱚ ᱦᱚᱲ ᱧᱟᱢ ᱠᱟᱛᱮ ᱱᱤᱡᱮᱨᱟᱜ ᱠᱷᱚᱨᱚᱪ ᱩᱰᱩᱠ ᱞᱟᱹᱜᱤᱫ ᱛᱮ ᱟᱨ ᱵᱟᱝ ᱥᱚᱝᱥᱟᱨ ᱨᱮ ᱡᱟᱦᱟᱸ ᱦᱩᱰᱤᱧ ᱦᱩᱰᱤᱧ ᱠᱷᱚᱨᱚᱪ ᱠᱚ ᱢᱮᱱᱟᱜ ᱟᱠᱟᱫᱟ, ᱚᱱᱟ ᱱᱟᱯᱟᱭ ᱥᱟᱺᱦᱤᱡ ᱛᱮᱠᱚ ᱩᱰᱩᱠ ᱫᱟᱲᱮᱭᱟᱜᱼᱟ᱾ ᱟᱨ ᱱᱚᱣᱟ ᱠᱟᱹᱣᱰᱤ ᱧᱟᱢ ᱠᱟᱛᱮ ᱟᱠᱚ ᱯᱟᱦᱴᱟ ᱠᱷᱚᱱᱟᱜ ᱟᱹᱰᱤ ᱨᱟᱹᱥᱠᱟᱹ ᱠᱚ ᱥᱚᱫᱚᱨ ᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾